ᱱᱚᱣᱟ ᱫᱚ ᱠᱟᱱᱟ ᱥᱚᱱᱟᱠᱷᱩᱱ ᱰᱚᱵᱷᱟᱜ ᱡᱚᱱᱵᱩᱱᱤ ᱟᱹᱛᱩ᱾ ᱟᱨ ᱦᱟᱥᱟ ᱚᱲᱟᱜ ᱵᱷᱤᱛ ᱯᱤᱸᱰᱟᱹ ᱛᱮᱜᱮ ᱟᱹᱰᱤ ᱪᱮᱦᱨᱟ ᱡᱮᱨᱮᱲ ᱯᱚᱛᱟᱣ ᱛᱮᱠᱚ ᱥᱟᱡᱟᱣ ᱯᱮᱨᱮᱡ ᱟᱠᱟᱜᱼᱟ᱾ ᱟᱨ ᱜᱟᱯᱟ ᱢᱮᱭᱟᱝ ᱱᱟᱦᱟᱜ ᱯᱟᱛᱟ ᱦᱩᱭᱩᱜ ᱞᱟᱹᱜᱤᱫ, ᱮᱱᱠᱷᱟᱱ ᱡᱮᱨᱮᱲ ᱯᱚᱛᱟᱣ ᱫᱚᱢᱮ ᱠᱚ ᱪᱷᱩᱴᱟᱹᱣ ᱟᱠᱟᱱᱟ᱾ ᱪᱟᱴᱱᱤ ᱢᱮᱱᱟᱜᱼᱟ ᱥᱮ ᱵᱟᱝ? ᱪᱟᱴᱱᱤ? ᱚ᱾ ᱥᱮᱛᱟᱜ ᱥᱮᱛᱟᱜ ᱫᱟᱜ ᱫᱟᱹᱛᱟᱹᱱᱤ ᱞᱟᱹᱜᱤᱫ ᱦᱮᱡ ᱟᱠᱟᱱᱟᱞᱮ ᱠᱮᱱᱮᱞ ᱥᱮᱫ᱾ ᱟᱨ ᱧᱮᱞ ᱯᱮ ᱵᱟᱦᱟ ᱛᱤᱱᱟᱹᱜ ᱪᱮᱦᱨᱟ, ᱩᱯᱟᱹᱞ ᱵᱟᱦᱟ ᱵᱟᱦᱟ ᱟᱠᱟᱱᱟ᱾ ᱜᱚᱴᱟ ᱜᱮᱠᱚ ᱮᱢᱟ ᱠᱚᱜᱮᱭᱟ᱾ ᱥᱟᱱᱟᱢ ᱠᱚᱜᱮ ᱡᱚᱦᱟᱨ, ᱥᱟᱶᱛᱮ ᱞᱩᱠᱷᱤ ᱢᱩᱨᱢᱩ ᱵᱞᱚᱜ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱰᱤ ᱫᱤᱱ ᱯᱚᱨᱮ ᱤᱧ ᱵᱞᱚᱜ ᱤᱧ ᱵᱮᱱᱟᱣᱮᱫᱼᱟ᱾ ᱟᱨ ᱛᱮᱦᱮᱧ ᱟᱞᱮ ᱞᱮ ᱦᱮᱡ ᱟᱠᱟᱱᱟ ᱥᱚᱱᱟᱠᱷᱩᱱ ᱡᱚᱱᱵᱩᱱᱤ ᱟᱹᱛᱩ ᱨᱮ, ᱱᱚᱰᱮ ᱪᱷᱟᱹᱴᱭᱟᱹᱨ ᱦᱩᱭᱩᱜ ᱠᱟᱱᱟ, ᱯᱮᱲᱟ ᱚᱲᱟᱜ ᱞᱮ ᱦᱮᱡ ᱟᱠᱟᱱᱟ᱾ ᱟᱨ ᱪᱚᱞᱚ ᱛᱚᱵᱮ ᱛᱮᱦᱮᱧ ᱫᱚ ᱟᱹᱰᱤ ᱫᱤᱱ ᱯᱚᱨᱮ ᱱᱚᱣᱟ ᱵᱞᱚᱜ ᱠᱚᱱᱴᱤᱱᱤᱭᱩᱭᱟᱵᱚᱱ ᱟᱨ ᱧᱮᱞᱟᱵᱚᱱ ᱪᱮᱫ ᱞᱮᱠᱟ ᱱᱚᱰᱮ ᱪᱷᱟᱹᱴᱭᱟᱹᱨ ᱚᱲᱟᱜ ᱨᱮ ᱪᱮᱫ ᱠᱚ ᱦᱩᱭᱩᱜ ᱠᱟᱱᱟ᱾ ᱟᱨ ᱪᱮᱫ ᱞᱮᱠᱟ ᱵᱤᱱ ᱵᱩᱡᱷᱟᱹᱣᱮᱫᱼᱟ ᱜᱚ ᱱᱚᱛᱮᱱᱟᱜ ᱟᱹᱛᱩ ᱨᱮ ᱦᱮᱡ ᱠᱟᱛᱮᱱ? ᱟᱹᱰᱤ ᱱᱟᱯᱟᱭ ᱜᱮ᱾ ᱵᱮᱥ ᱜᱮ ᱵᱩᱡᱷᱟᱹᱜ ᱠᱟᱱᱟ ᱥᱮ? ᱵᱮᱥ ᱜᱮ᱾ ᱟᱹᱰᱤ ᱪᱮᱦᱨᱟ᱾ ᱜᱟᱯᱟ ᱢᱮᱭᱟᱝ ᱜᱮ ᱱᱟᱦᱟᱜ ᱱᱚᱰᱮ ᱱᱟᱦᱟᱜ ᱯᱟᱛᱟ ᱦᱩᱭᱩᱜ ᱞᱟᱹᱜᱤᱫ᱾ ᱟᱨ ᱡᱟᱦᱟᱸ ᱥᱮᱫ ᱛᱮ ᱛᱮᱦᱮᱧ ᱚᱱᱟ ᱢᱚᱭᱫᱟᱱ ᱥᱮᱫ ᱛᱮᱞᱮ ᱯᱟᱨᱚᱢᱮᱱᱟ᱾ ᱟᱨ ᱟᱹᱰᱤ ᱵᱮᱥ ᱰᱮᱠᱳᱨᱮᱥᱚᱱ ᱵᱟᱲᱟ ᱟᱠᱟᱫ ᱠᱚ᱾ ᱟᱨ ᱚᱱᱟ ᱫᱷᱟᱨᱮ ᱫᱷᱟᱨᱮ ᱛᱮᱜᱮ ᱥᱟᱱᱛᱟᱲ ᱚᱲᱟᱜ ᱠᱚ ᱟᱹᱰᱤ ᱪᱮᱦᱨᱟ ᱢᱮᱱᱟᱜᱼᱟ᱾ ᱟᱨ ᱟᱹᱰᱤ ᱨᱟᱹᱥᱤ ᱟᱹᱛᱩ ᱜᱮ ᱵᱩᱡᱷᱟᱹᱜ ᱠᱟᱱᱟ᱾ ᱟᱹᱰᱤ ᱵᱮᱥ ᱵᱩᱡᱷᱟᱹᱜ ᱠᱟᱱᱟ᱾ ᱛᱮᱦᱮᱧ ᱫᱚ ᱱᱟᱦᱟᱜ ᱱᱚᱰᱮ ᱯᱮᱲᱟ ᱚᱲᱟᱜ ᱨᱮ ᱜᱤᱫᱽᱨᱟᱹ ᱪᱷᱟᱹᱴᱭᱟᱹᱨ ᱦᱩᱭᱩᱜ ᱠᱟᱱᱟ᱾ ᱟᱨ ᱟᱞᱮ ᱟᱹᱣᱨᱤ ᱥᱮᱴᱮᱨᱚᱜ ᱨᱮᱜᱮ ᱜᱤᱫᱽᱨᱟᱹ ᱠᱚᱫᱚ ᱠᱚ ᱧᱩᱛᱩᱢ ᱠᱮᱫ ᱠᱚᱣᱟ, ᱱᱤᱢ ᱫᱟᱠᱟ ᱠᱚᱦᱚᱸ ᱮᱢᱟᱜ ᱠᱚᱣᱟ ᱠᱚ ᱯᱮᱲᱟ ᱦᱚᱲ ᱠᱚ᱾ ᱱᱤᱛᱚᱜ ᱫᱚ ᱠᱷᱟᱹᱞᱤ ᱵᱟᱸᱫᱟᱯᱚᱱ ᱦᱩᱭᱩᱜ ᱠᱟᱱᱟ᱾ ᱟᱨ ᱱᱚᱛᱮ ᱨᱮ ᱯᱮᱲᱟ ᱦᱚᱲ ᱠᱚ ᱞᱟᱭᱤᱱ ᱠᱟᱛᱮᱱ ᱡᱮ ᱡᱟᱦᱟᱨ ᱵᱟᱸᱫᱟᱯᱚᱱ ᱨᱮ ᱞᱩᱜᱽᱲᱤ ᱠᱚ, ᱥᱟᱢᱟᱱ ᱠᱚ ᱡᱟᱜᱮ ᱮᱢᱮᱜᱼᱟ ᱠᱚ᱾ ᱟᱨ ᱱᱤᱛᱚᱜ ᱫᱚ ᱵᱟᱸᱫᱟᱯᱚᱱ ᱴᱷᱮᱱ ᱮᱢ ᱵᱟᱲᱟ ᱠᱟᱛᱮ ᱦᱮᱡ ᱮᱱᱟᱞᱤᱧ᱾ ᱟᱨ ᱫᱚᱢᱮ ᱵᱷᱤᱲ ᱟᱠᱟᱱᱟ ᱠᱚ, ᱵᱟᱸᱫᱟᱯᱚᱱ ᱴᱷᱮᱱ ᱦᱚᱸ ᱞᱟᱭᱤᱱ ᱟᱠᱟᱱᱟ ᱠᱚ᱾ ᱟᱹᱞᱤᱧ ᱫᱚ ᱮᱢ ᱠᱮᱜᱼᱟ ᱞᱤᱧ ᱟᱨ ᱱᱚᱛᱮ ᱚᱲᱟᱜ ᱥᱮᱫ ᱞᱤᱧ ᱦᱮᱡ ᱮᱱᱟ᱾ ᱟᱨ ᱫᱟᱠᱟ ᱡᱚᱢ ᱴᱷᱮᱱ ᱦᱚᱸ ᱫᱚᱢᱮ ᱠᱚ ᱞᱟᱭᱤᱱ ᱟᱠᱟᱱᱟ, ᱠᱟᱹᱴᱤᱡ ᱵᱷᱤᱲ ᱧᱚᱜ ᱜᱮᱭᱟ, ᱥᱚᱢᱚᱭ ᱞᱟᱜᱟᱜᱼᱟ ᱠᱟᱹᱴᱤᱡ ᱠᱷᱟᱹᱞᱤᱜᱼᱟ᱾ ᱟᱨ ᱤᱱᱟᱹ ᱛᱟᱨᱯᱚᱨᱮ ᱫᱟᱠᱟ ᱠᱚ ᱡᱚᱢ ᱦᱩᱭᱩᱜᱼᱟ ᱱᱟᱦᱟᱜ᱾ ᱱᱤᱛᱚᱜ ᱵᱟᱡᱟᱜ ᱠᱟᱱ ᱜᱮᱭᱟ 11 ᱜᱟᱱ, ᱟᱨ ᱱᱤᱛᱚᱜ ᱦᱚᱸ ᱫᱟᱠᱟ ᱟᱹᱣᱨᱤ ᱞᱮ ᱡᱚᱢᱟ᱾ ᱡᱚᱢ ᱞᱟᱹᱜᱤᱫ ᱱᱟᱦᱟᱜ ᱞᱮ᱾ ᱦᱮᱸ, ᱡᱚᱢ ᱞᱟᱹᱜᱤᱫ ᱱᱟᱦᱟᱜ ᱞᱮ᱾ ᱟᱫᱚ ᱚᱸᱰᱮ ᱦᱚᱸ ᱯᱟᱹᱨᱤ ᱯᱟᱹᱨᱤ ᱛᱮ ᱵᱷᱤᱲ ᱜᱮᱭᱟ, ᱥᱟᱸᱜᱮ ᱯᱮᱲᱟ ᱠᱚᱠᱚ ᱦᱮᱡ ᱟᱠᱟᱱ ᱫᱚ ᱛᱮᱦᱮᱧ ᱢᱟ᱾ ᱮᱱᱠᱷᱟᱱ ᱫᱚ ᱱᱤᱛᱚᱜ ᱞᱟᱭᱤᱱ ᱞᱟᱜᱟᱣ ᱦᱩᱭᱩᱜᱼᱟ ᱟᱨ ᱡᱚᱢ ᱦᱩᱭᱩᱜᱼᱟ᱾ ᱟᱨ ᱪᱚᱞᱚ ᱛᱚᱵᱮ ᱚᱱᱛᱮ ᱫᱟᱠᱟ ᱡᱚᱢ ᱥᱮᱫ ᱜᱮᱵᱚᱱ ᱥᱮᱱ ᱞᱮᱱ ᱜᱮ᱾ ᱱᱤᱛᱚᱜ ᱦᱚᱸ ᱵᱟᱸᱫᱟᱯᱚᱱ ᱜᱮ ᱟᱹᱣᱨᱤ ᱥᱟᱹᱛᱩᱜᱼᱟ᱾ ᱟᱨ ᱯᱮᱲᱟ ᱠᱚ ᱥᱟᱸᱜᱮ ᱜᱮᱭᱟ ᱠᱚ ᱟᱨ ᱯᱮ ᱦᱚᱲ ᱨᱤᱡ ᱜᱤᱫᱽᱨᱟᱹ ᱠᱚ ᱧᱩᱛᱩᱢᱮᱫ ᱠᱚᱣᱟ᱾ ᱮᱱᱠᱷᱟᱱ ᱫᱚ ᱟᱹᱰᱤ ᱜᱷᱟᱹᱲᱤᱠᱚᱜ ᱠᱟᱱᱟ, ᱚᱱᱟ ᱞᱟᱹᱜᱤᱫ ᱜᱮ ᱱᱤᱛᱚᱜ ᱦᱚᱸ ᱟᱹᱣᱨᱤ ᱠᱚ ᱮᱢ ᱥᱟᱹᱛᱟ, ᱮᱢᱮᱫ ᱜᱮᱭᱟ ᱠᱚ᱾ ᱟᱨ ᱤᱧ ᱫᱚ ᱫᱟᱠᱟ ᱡᱚᱢ ᱥᱮᱫ ᱧᱮᱞ ᱦᱩᱭᱩᱜᱼᱟ, ᱚᱱᱛᱮ ᱠᱷᱟᱹᱞᱤᱜ ᱠᱟᱱᱟ ᱥᱮ ᱵᱟᱝᱟ᱾ ᱟᱫᱷᱮᱱ ᱠᱚᱫᱚ ᱛᱟᱞᱮ ᱱᱚᱛᱮ ᱨᱮ ᱫᱟᱠᱟ ᱡᱚᱢ ᱠᱚ ᱮᱦᱚᱵ ᱜᱚᱫ ᱟᱠᱟᱜᱼᱟ᱾ ᱟᱨ ᱦᱚᱦᱚ ᱜᱮ ᱵᱟᱢ ᱦᱚᱦᱚᱣᱟᱫ ᱞᱤᱧᱟ, ᱱᱚᱛᱮ ᱨᱮ ᱯᱩᱨᱟᱹ ᱫᱟᱠᱟ ᱡᱚᱢ ᱯᱮ ᱪᱷᱩᱴᱟᱹᱣ ᱟᱠᱟᱱᱟ ᱵᱟ? ᱚᱦᱚ, ᱟᱹᱞᱤᱧ ᱫᱚ ᱵᱟᱭ ᱧᱟᱢ ᱟᱠᱟᱫ ᱞᱤᱧᱟ, ᱚᱸᱰᱮ ᱚᱠᱚᱭ ᱦᱚᱸ ᱵᱟᱹᱪᱩᱜ ᱠᱚᱣᱟ᱾ ᱢᱟ ᱡᱚᱢ ᱞᱮᱢᱮ᱾ ᱪᱟᱴᱱᱤ ᱢᱮᱱᱟᱜᱼᱟ ᱥᱮ ᱵᱟᱝ? ᱪᱟᱴᱱᱤ? ᱚ᱾ ᱯᱷᱟᱭᱱᱟᱞᱤ ᱱᱤᱛᱚᱜ ᱫᱚ ᱟᱹᱞᱤᱧ ᱦᱚᱸ ᱥᱤᱴ ᱞᱤᱧ ᱧᱟᱢ ᱟᱠᱟᱫᱼᱟ ᱟᱨ ᱫᱩᱲᱩᱵ ᱟᱠᱟᱱᱟᱞᱤᱧ᱾ ᱟᱨ ᱟᱹᱰᱤ ᱨᱮᱸᱜᱮᱡ ᱠᱟᱱᱟ, ᱱᱮᱛᱟᱨ ᱥᱤᱛᱩᱝ ᱫᱤᱱ ᱢᱟ ᱫᱟᱜ ᱦᱚᱸ ᱛᱮᱛᱟᱝᱟ ᱫᱚᱢᱮ ᱟᱨ ᱨᱮᱸᱜᱮᱡ ᱦᱚᱸ᱾ ᱟᱨ ᱱᱤᱛᱚᱜ ᱦᱮᱡ ᱮᱱᱟ ᱤᱧᱟᱹᱜ ᱯᱟᱛᱲᱟ ᱨᱮ ᱯᱩᱲᱤ ᱢᱮᱱᱟᱜᱼᱟ, ᱪᱟᱱᱟ ᱫᱟᱞ ᱢᱮᱱᱟᱜᱼᱟ, ᱥᱟᱶᱛᱮ ᱵᱩᱸᱫᱤᱭᱟᱹ ᱢᱮᱱᱟᱜᱼᱟ᱾ ᱟᱨ ᱱᱚᱛᱮ ᱨᱮ ᱡᱚᱢ ᱠᱚ ᱮᱦᱚᱵ ᱠᱮᱫ ᱜᱮᱭᱟ ᱠᱚ, ᱤᱧ ᱦᱚᱧ ᱮᱦᱚᱵ ᱞᱮᱜᱮ᱾ ᱨᱤᱠᱩᱭᱮᱥᱴ ᱦᱤᱡᱩᱜ ᱠᱟᱱ ᱛᱟᱦᱮᱱᱚᱜᱼᱟ ᱫᱚᱝ ᱥᱮᱨᱮᱧ ᱨᱮᱭᱟᱜ ᱴᱤᱭᱩᱴᱳᱨᱤᱭᱟᱞ ᱵᱷᱤᱰᱤᱭᱳ ᱮᱢ ᱢᱮ ᱢᱮᱱᱛᱮ, ᱴᱷᱤᱠ ᱜᱮᱭᱟ? ᱚᱠᱚᱭ ᱠᱚᱪᱚ ᱯᱮ ᱨᱤᱠᱩᱭᱮᱥᱴ ᱞᱮᱫᱟ᱾ ᱟᱫᱚ ᱛᱮᱦᱮᱧᱟᱜ ᱵᱷᱤᱰᱤᱭᱳ ᱨᱮᱫᱚ ᱦᱚᱸᱜᱼᱚ ᱱᱚᱣᱟ ᱫᱚᱝ ᱥᱮᱨᱮᱧ ᱜᱮ ᱵᱟᱱᱟᱢ ᱪᱮᱫ ᱦᱚᱪᱚ ᱵᱚᱱᱟᱹᱧ, ᱥᱴᱮᱯ ᱵᱟᱭ ᱥᱴᱮᱯ, ᱟᱹᱰᱤ ᱥᱚᱦᱚᱡ ᱛᱮ ᱵᱩᱡᱷᱟᱹᱣ ᱦᱚᱪᱚ ᱵᱚᱱ ᱨᱮᱭᱟᱜ ᱪᱮᱥᱴᱟᱭᱟᱹᱧ, ᱴᱷᱤᱠ ᱜᱮᱭᱟ? ᱟᱨ ᱞᱟᱦᱟ ᱫᱚ ᱱᱟᱦᱟᱜ ᱥᱠᱮᱞ ᱠᱚ ᱪᱮᱫ ᱞᱮᱠᱟ ᱚᱛᱟ ᱦᱩᱭᱩᱜᱼᱟ, ᱚᱱᱟ ᱜᱮ ᱞᱟᱦᱟᱧ ᱞᱟᱹᱭ ᱟᱵᱚᱱᱟ᱾ ᱯᱩᱲᱤ ᱥᱚᱵᱽᱡᱤ ᱠᱚ ᱡᱚᱢ ᱪᱟᱵᱟ ᱠᱮᱫ ᱛᱟᱭᱚᱢ ᱱᱤᱛᱚᱜ ᱫᱚ ᱫᱟᱠᱟ ᱩᱛᱩ ᱟᱨ ᱩᱞ ᱪᱟᱴᱱᱤ ᱠᱚ ᱟᱨ ᱢᱟᱴᱚᱱ ᱠᱚ ᱮᱢ ᱟᱠᱟᱫ ᱞᱮᱭᱟ ᱠᱚ᱾ ᱟᱨ ᱥᱤᱵᱤᱞ ᱥᱤᱵᱤᱞ ᱯᱩᱲᱤ ᱥᱟᱞᱟᱜ ᱜᱮ ᱤᱧ ᱫᱚ ᱢᱟᱲᱟᱝ ᱡᱚᱢᱮᱜ ᱟᱹᱧ, ᱤᱱᱟᱹᱜ ᱛᱮ ᱱᱚᱛᱮ ᱟᱨᱦᱚᱸ ᱥᱚᱵᱽᱡᱤ ᱠᱚ ᱮᱢᱚᱜ ᱠᱟᱱᱟ ᱠᱚ᱾ ᱮᱴᱟᱜ ᱞᱮᱠᱟ ᱜᱮ ᱧᱮᱧᱮᱞ ᱠᱟᱱᱟ᱾ ᱛᱮᱦᱮᱧ ᱫᱚ ᱠᱟᱱᱟ ᱫᱚᱥᱟᱨ ᱥᱮᱛᱟᱜ ᱟᱨ ᱥᱮᱛᱟᱜ ᱥᱮᱛᱟᱜ ᱫᱟᱹᱛᱟᱹᱱᱤᱜ ᱠᱟᱱᱟᱞᱮ᱾ ᱱᱤᱛᱚᱜ ᱵᱟᱦᱨᱮ ᱥᱮᱫ ᱪᱟᱞᱟᱜ ᱟᱞᱮ, ᱦᱩᱛᱩᱢ ᱵᱟᱲᱟ ᱦᱤᱡᱩᱜ ᱟᱞᱮ᱾ ᱥᱮᱛᱟᱜ ᱥᱮᱛᱟᱜ ᱪᱷᱟᱴᱠᱟ ᱠᱚ ᱥᱮᱫ ᱡᱚᱜ ᱵᱟᱲᱟᱭᱮᱫᱼᱟ ᱠᱚ᱾ ᱵᱟᱲᱜᱮ ᱞᱟᱛᱟᱨ ᱥᱮᱫ ᱨᱮᱜᱮ ᱠᱮᱱᱮᱞ ᱢᱮᱱᱟᱜᱼᱟ ᱟᱨ ᱚᱱᱛᱮ ᱞᱮ ᱪᱟᱞᱟᱜ ᱠᱟᱱᱟ ᱫᱟᱬᱟ ᱵᱟᱲᱟ ᱧᱚᱜ᱾ ᱥᱮᱛᱟᱜ ᱟᱹᱨᱩᱵ ᱵᱟᱲᱟ ᱦᱩᱛᱩᱢ ᱵᱟᱲᱟ ᱦᱤᱡᱩᱜ ᱟᱞᱮ᱾ ᱟᱨ ᱟᱫᱷᱮᱱ ᱠᱚᱫᱚ ᱠᱚ ᱢᱟᱲᱟᱝ ᱟᱠᱟᱱ ᱛᱟᱞᱮᱭᱟ, ᱟᱫᱷᱮᱱ ᱠᱚᱫᱚ ᱛᱟᱭᱱᱚᱢ ᱥᱮᱫ ᱨᱮ ᱢᱮᱱᱟᱜ ᱠᱚᱣᱟ᱾ ᱟᱨ ᱱᱚᱛᱮ ᱥᱩᱨ ᱥᱮᱫ ᱨᱮᱜᱮ ᱩᱞ ᱫᱟᱨᱮ ᱞᱮ ᱧᱮᱞ ᱧᱟᱢ ᱟᱠᱟᱫᱼᱟ, ᱱᱚᱛᱮ ᱨᱮ ᱩᱞ ᱦᱚᱸ ᱵᱤᱞᱤᱜ ᱠᱟᱱᱟ ᱛᱟᱦᱮᱸᱫ, ᱟᱫᱚ ᱱᱟᱦᱟᱜ ᱞᱮ ᱧᱮᱞ ᱛᱟᱨᱟᱭᱮᱫᱼᱟ᱾ ᱟᱨ ᱧᱩᱨ ᱦᱚᱸ ᱧᱩᱨᱩᱜ ᱠᱟᱱᱟ ᱱᱮᱛᱟᱨ ᱵᱤᱞᱤ ᱠᱟᱛᱮᱱ᱾ ᱚᱠᱟ ᱨᱤᱱᱤᱡ ᱠᱟᱱᱟᱭ? ᱚ, ᱚ, ᱱᱚᱜᱼᱚᱭ ᱛᱟᱨᱟ ᱩᱞ ᱵᱤᱞᱤ ᱤᱧ ᱫᱩᱧ ᱦᱟᱞᱟᱝ ᱜᱚᱫ ᱟᱠᱟᱜᱼᱟ᱾ ᱟᱨᱦᱚᱸ ᱱᱟᱜ ᱧᱩᱨ ᱟᱠᱟᱱᱟ, ᱚᱱᱛᱮ ᱨᱮᱜᱮ ᱯᱟᱱᱛᱮ ᱵᱟᱲᱟᱭᱮᱫᱼᱟ ᱞᱮ᱾ ᱱᱚᱜᱼᱚᱭ ᱠᱚ ᱦᱟᱞᱟᱝ ᱛᱟᱨᱟ ᱠᱟᱜ ᱠᱟᱱᱟᱞᱮ᱾ ᱟᱨ ᱫᱟᱨᱮ ᱵᱤᱞᱤᱭᱟᱜ ᱫᱚ ᱟᱹᱰᱤ ᱜᱮ ᱥᱤᱵᱤᱞᱟ, ᱦᱮᱲᱮᱢ ᱟᱛᱮᱫ᱾ ᱮᱱᱠᱷᱟᱱ ᱫᱚ ᱫᱟᱹᱛᱟᱹᱱᱤ ᱠᱟᱛᱮᱫ ᱱᱟᱦᱟᱜ ᱟᱨ ᱛᱟᱭᱱᱚᱢ ᱛᱮ ᱡᱚᱢ ᱦᱩᱭᱩᱜᱼᱟ᱾ ᱦᱟᱞᱟᱝ ᱛᱟᱨᱟᱭᱮᱫᱼᱟ ᱞᱮ᱾ ᱟᱨ ᱱᱚᱣᱟ ᱫᱚ ᱢᱟᱱᱮ ᱦᱟᱥᱟ ᱠᱚ ᱩᱱᱟᱹᱜ ᱰᱷᱮᱨ ᱠᱚ ᱨᱟᱠᱟᱵ ᱦᱚᱪᱚ ᱠᱟᱜᱼᱟ᱾ ᱠᱮᱱᱮᱞ ᱜᱮ ᱟᱹᱰᱤ ᱞᱟᱛᱟᱨ ᱨᱮ ᱢᱮᱱᱟᱜᱼᱟ᱾ ᱠᱮᱱᱮᱞ ᱫᱚ ᱦᱩᱰᱤᱧ ᱜᱮᱭᱟ᱾ ᱢᱟᱱᱮ ᱡᱟᱭᱜᱟ᱾ ᱟᱞᱮ ᱡᱟᱦᱟᱸ ᱯᱟᱥᱴᱟ ᱠᱮᱱᱮᱞ ᱨᱮᱞᱮ ᱟᱬᱜᱚ ᱟᱠᱟᱱᱟ, ᱚᱱᱛᱮ ᱨᱮ ᱩᱯᱟᱹᱞ ᱵᱟᱦᱟ ᱢᱮᱱᱟᱜᱼᱟ ᱟᱨ ᱫᱟᱜ ᱫᱚ ᱠᱟᱹᱴᱤᱡ ᱠᱚᱢ ᱧᱚᱜ ᱜᱮᱭᱟ᱾ ᱱᱚᱛᱮ ᱦᱚᱸ ᱡᱚᱵᱮᱜ ᱞᱮᱠᱟ ᱫᱚ ᱦᱩᱭᱩᱜᱼᱟ, ᱞᱮᱠᱤᱱ ᱮᱱᱦᱚᱸ ᱠᱟᱹᱴᱤᱡ ᱠᱚᱢ ᱧᱚᱜ ᱜᱮᱭᱟ᱾ ᱦᱟᱱᱛᱮ ᱪᱮᱛᱟᱱ ᱥᱮᱫ ᱨᱮᱫᱚ ᱟᱹᱰᱤ ᱡᱟᱹᱥᱛᱤ ᱜᱮ ᱫᱟᱜ ᱢᱮᱱᱟᱜᱼᱟ᱾ ᱟᱫᱚ ᱟᱞᱮ ᱫᱚ ᱩᱢ ᱵᱟᱞᱮ ᱩᱢᱩᱜ ᱠᱟᱱᱟ, ᱮᱱᱠᱷᱟᱱ ᱫᱚ ᱚᱱᱛᱮ ᱫᱚ ᱵᱟᱞᱮ ᱪᱟᱞᱟᱣ ᱞᱮᱱᱟ᱾ ᱱᱚᱛᱮ ᱥᱩᱨ ᱧᱚᱜ ᱨᱮᱜᱮ ᱟᱹᱨᱩᱵ ᱵᱟᱲᱟ ᱛᱟᱨᱟᱜ ᱠᱟᱱᱟ ᱠᱚ ᱟᱨ ᱟᱹᱨᱩᱵ ᱵᱟᱲᱟ ᱠᱟᱛᱮ ᱱᱤᱛᱚᱜ ᱨᱩᱣᱟᱹᱲᱟᱞᱮ᱾ ᱫᱟᱹᱛᱟᱹᱱᱤ ᱦᱩᱛᱩᱢ ᱠᱷᱚᱱ ᱦᱮᱡ ᱵᱟᱲᱟ ᱠᱟᱛᱮ ᱱᱤᱛᱚᱜ ᱫᱚ ᱥᱮᱛᱟᱜ ᱥᱮᱛᱟᱜ ᱮᱢᱚᱜ ᱠᱟᱱᱟ ᱠᱚ ᱪᱟᱭ᱾ ᱪᱟᱭ ᱠᱚ ᱧᱩ ᱵᱟᱲᱟ ᱠᱟᱛᱮ, ᱱᱟᱥᱛᱟ ᱵᱟᱲᱟ ᱠᱟᱛᱮ ᱛᱮᱦᱮᱧ ᱫᱚ ᱱᱟᱦᱟᱜ ᱚᱲᱟᱜ ᱞᱮ ᱨᱩᱣᱟᱹᱲᱟ᱾ ᱟᱨ ᱦᱚᱞᱟ ᱟᱞᱮ ᱟᱹᱭᱩᱵ ᱵᱮᱲᱟ ᱞᱮ ᱦᱮᱡ ᱞᱮᱱᱟ ᱛᱟᱦᱮᱸᱫ, ᱮᱱᱠᱷᱟᱱ ᱫᱚ ᱟᱹᱛᱩ ᱠᱚ ᱩᱱᱟᱹᱜ ᱵᱟᱞᱮ ᱧᱮᱞ ᱟᱠᱟᱫ, ᱱᱚᱰᱮ ᱴᱚᱞᱟ ᱠᱚ ᱡᱟᱦᱟᱸ ᱨᱮ ᱯᱮᱲᱟᱜ ᱞᱮ ᱪᱟᱞᱟᱣ ᱟᱠᱟᱱᱟ᱾ ᱟᱨ ᱟᱹᱛᱩ ᱫᱤᱥᱚᱢ ᱫᱚ ᱦᱟᱥᱟ ᱚᱲᱟᱜ ᱟᱨ ᱴᱟᱹᱞᱤ ᱥᱟᱹᱲᱤᱢ ᱛᱮ ᱫᱟᱞᱚᱵ ᱟᱠᱟᱫ ᱠᱚ᱾ ᱟᱹᱰᱤ ᱵᱮᱥ ᱜᱮ ᱵᱩᱡᱷᱟᱹᱜᱼᱟ ᱟᱹᱛᱩ ᱫᱤᱥᱚᱢ ᱨᱮᱭᱟᱜ ᱫᱚ ᱢᱟᱦᱚᱞ ᱜᱮ, ᱟᱹᱰᱤ ᱥᱟᱱᱛ ᱜᱮ ᱛᱟᱦᱮᱱᱟ᱾ ᱟᱨ ᱟᱞᱮ ᱠᱟᱹᱴᱤᱡ ᱜᱟᱱ ᱯᱷᱳᱴᱳ ᱠᱚᱞᱮ ᱠᱷᱤᱪᱟᱹᱣ ᱵᱟᱲᱟᱭᱮᱱᱟ ᱱᱚᱛᱮ ᱨᱮ ᱯᱤᱸᱰᱟᱹ ᱥᱮᱫ ᱨᱮ ᱫᱩᱲᱩᱵ ᱠᱟᱛᱮᱱ᱾ ᱚᱴᱟᱝ ᱮᱱᱟ᱾ ᱟᱨ ᱟᱞᱮ ᱫᱚ ᱱᱤᱛᱚᱜ ᱚᱲᱟᱜ ᱞᱮ ᱨᱩᱣᱟᱹᱲ ᱠᱟᱱᱟ, ᱱᱟᱥᱛᱟ ᱠᱚ ᱡᱚᱢ ᱵᱟᱲᱟ ᱠᱟᱛᱮ᱾ ᱫᱚᱢᱮ ᱥᱤᱛᱩᱝ ᱜᱮ ᱵᱩᱡᱷᱟᱹᱜ ᱠᱟᱱᱟ, ᱩᱫᱽᱜᱟᱹᱨ ᱦᱚᱸ ᱫᱚᱢᱮ ᱩᱫᱽᱜᱟᱹᱨ ᱠᱟᱱᱟ᱾ ᱜᱟᱯᱟ ᱠᱷᱚᱱ ᱱᱟᱦᱟᱜ ᱱᱚᱣᱟ ᱟᱹᱛᱩ ᱨᱮ 4 ᱫᱤᱱ ᱯᱟᱛᱟ ᱦᱩᱭᱩᱜᱼᱟ, ᱵᱷᱚᱠᱛᱟ ᱪᱷᱚ ᱮᱱᱮᱡ ᱠᱚ, ᱢᱟᱰᱮᱨ ᱮᱱᱮᱡ ᱠᱚ ᱟᱨ ᱰᱨᱟᱢᱟ ᱠᱚ᱾ ᱟᱫᱚ ᱟᱹᱰᱤ ᱡᱳᱨ ᱯᱚᱛᱟᱣ ᱠᱚ ᱪᱷᱩᱴᱟᱹᱣ ᱟᱠᱟᱱᱟ ᱠᱚ, ᱡᱟᱦᱟᱸ ᱥᱮᱫ ᱜᱮ ᱠᱚᱭᱚᱜᱮᱜᱼᱟ ᱞᱮ, ᱵᱷᱤᱛ ᱨᱮ ᱵᱟᱦᱟ ᱵᱮᱱᱟᱣ ᱠᱚ ᱪᱷᱩᱴᱟᱹᱣ ᱟᱠᱟᱱᱟ᱾ ᱱᱚᱜᱼᱚ ᱱᱚᱣᱟ ᱢᱚᱭᱫᱟᱱ ᱴᱷᱮᱱ ᱜᱮ ᱱᱟᱦᱟᱜ ᱜᱟᱯᱟ ᱠᱷᱚᱡᱟᱜ ᱯᱟᱛᱟ ᱦᱩᱭᱩᱜ ᱠᱟᱱᱟ᱾ ᱵᱷᱚᱠᱛᱟ ᱠᱚ, ᱪᱷᱚ ᱯᱟᱛᱟ ᱠᱚ ᱟᱨ ᱢᱟᱰᱮᱨ ᱮᱱᱮᱡ ᱠᱚ, ᱱᱩᱠᱩ ᱠᱟᱹᱢᱤᱭᱮᱫᱼᱟ ᱠᱚ, ᱠᱷᱩᱱᱴᱤ ᱠᱚᱠᱚ ᱵᱤᱫᱮᱜᱼᱟ᱾ ᱟᱨ ᱦᱟᱱ ᱠᱟᱛᱮ ᱮᱠᱫᱚᱢ ᱥᱟᱱᱛᱟᱲ ᱚᱲᱟᱜ ᱢᱤᱫ ᱞᱟᱭᱤᱱ ᱞᱟᱭᱤᱱ ᱛᱮ᱾ ᱡᱚᱛᱚ ᱦᱚᱲ ᱟᱹᱰᱤ ᱡᱮᱨᱮᱲ ᱯᱚᱛᱟᱣ ᱠᱚᱠᱚ ᱪᱷᱩᱴᱟᱹᱣ ᱟᱠᱟᱱᱟ᱾ ᱱᱚᱝᱠᱟᱛᱮ ᱦᱟᱱᱛᱮ ᱠᱷᱟᱱᱛᱟ ᱛᱮᱠᱚ ᱮᱥᱮᱫ ᱟᱠᱟᱫᱼᱟ᱾ ᱟᱹᱰᱤ ᱢᱟᱨᱟᱝ ᱢᱚᱭᱫᱟᱱ ᱠᱟᱱᱟ᱾ ᱜᱟᱯᱟ ᱯᱟᱛᱟ ᱵᱟᱠᱷᱨᱟ ᱛᱮᱦᱮᱧ ᱨᱮ ᱱᱚᱛᱮ ᱨᱮ ᱫᱚᱠᱟᱱ ᱠᱚᱠᱚ ᱠᱷᱩᱞᱟᱹᱣ ᱠᱟᱜ ᱠᱟᱱᱟ ᱵᱟᱝ? ᱞᱟᱹᱰᱩ ᱠᱚ ᱱᱟᱦᱟᱜ ᱛᱤᱱᱟᱹᱜ ᱠᱚ ᱟᱹᱠᱷᱨᱤᱧᱟ ᱱᱟᱦᱟᱜ᱾ ᱱᱚᱜᱼᱚ ᱱᱚᱛᱮ ᱨᱮ ᱥᱴᱮᱡᱽ ᱠᱚ ᱵᱮᱱᱟᱣᱮᱫᱼᱟ, ᱟᱹᱣᱨᱤ ᱠᱚ ᱵᱮᱱᱟᱣ ᱥᱟᱹᱛᱟ᱾ ᱱᱚᱣᱟ ᱜᱚᱴᱟ ᱢᱚᱭᱫᱟᱱ ᱨᱮ ᱱᱟᱦᱟᱜ ᱛᱤᱱᱟᱹᱜ ᱰᱷᱮᱨ ᱦᱚᱲ ᱠᱚ ᱡᱟᱨᱣᱟᱜᱼᱟ ᱱᱟᱦᱟᱜ, ᱩᱱ ᱥᱮᱬᱟ ᱢᱚᱭᱫᱟᱱ᱾ ᱯᱟᱛᱟ ᱞᱟᱹᱜᱤᱫ ᱟᱹᱰᱤ ᱡᱳᱨᱥᱳᱨ ᱠᱚ ᱪᱷᱩᱴᱟᱹᱣ ᱟᱠᱟᱱᱟ ᱱᱚᱰᱮᱱᱤᱡ ᱟᱹᱛᱩ ᱦᱚᱲ ᱠᱚ᱾ ᱥᱟᱜᱟᱲ ᱜᱟᱹᱰᱤ ᱛᱮ ᱠᱷᱟᱢᱵᱟ ᱠᱚ ᱤᱫᱤᱭᱮᱫᱼᱟ, ᱵᱤᱫᱟᱠᱚ ᱱᱟᱦᱟᱜ, ᱪᱮᱫ ᱠᱟᱹᱢᱤ ᱠᱚᱨᱮ ᱱᱟᱦᱟᱜ ᱠᱚ ᱞᱟᱜᱟᱣᱮᱫᱼᱟ᱾ ᱩᱱ ᱥᱮᱬᱟ ᱠᱷᱟᱢᱵᱟ ᱠᱟᱱᱟ᱾ ᱪᱮᱫ ᱴᱚᱞᱟ ᱠᱚᱪᱚ ᱠᱚ ᱧᱩᱛᱩᱢ ᱟᱠᱟᱫᱼᱟ᱾ ᱥᱟᱱᱛᱟᱲ ᱚᱲᱟᱜ ᱨᱮᱱᱟᱜ ᱪᱤᱱᱦᱟᱹ ᱫᱚ ᱱᱟᱯᱟᱭ ᱡᱮᱨᱮᱲ ᱯᱚᱛᱟᱣ ᱜᱮ᱾ ᱱᱚᱜᱼᱚ ᱱᱚᱣᱟ ᱠᱚ ᱧᱮᱞ ᱛᱮᱜᱮ ᱩᱨᱩᱢᱚᱜᱼᱟ ᱡᱮ ᱥᱟᱱᱛᱟᱲ ᱚᱲᱟᱜ ᱫᱚ ᱚᱠᱟ ᱠᱚ ᱠᱟᱱᱟ ᱢᱮᱱᱛᱮ᱾ ᱚᱱᱟ ᱜᱮ ᱧᱮᱞᱚᱜ ᱠᱟᱱ ᱛᱟᱦᱮᱸ, ᱱᱚᱣᱟ ᱫᱚ ᱵᱟᱝ᱾ ᱱᱚᱰᱮᱱᱟᱜ ᱫᱟᱜ ᱫᱚ ᱤᱭᱟᱹ ᱜᱮ᱾ ᱥᱟᱯᱷᱟ ᱜᱮ᱾ ᱯᱮᱨᱮᱡ ᱦᱚᱸ ᱯᱮᱨᱮᱡ ᱟᱠᱟᱱᱟ᱾ ᱫᱤᱫᱤ, ᱚᱴᱟᱝ ᱮᱱᱟ ᱛᱟᱠᱚ ᱥᱮ ᱛᱚ? ᱱᱚᱣᱟ ᱟᱹᱛᱩ ᱵᱚᱞᱚᱱ ᱟᱨ ᱚᱰᱚᱠᱚᱜ ᱰᱟᱦᱟᱨ ᱨᱮ ᱦᱚᱨ ᱫᱷᱟᱨᱮ ᱫᱷᱟᱨᱮ ᱛᱮ ᱟᱹᱰᱤ ᱜᱟᱱ ᱫᱟᱨᱮ ᱠᱚᱠᱚ ᱨᱚᱦᱚᱭ ᱟᱠᱟᱫᱼᱟ᱾ ᱠᱩᱫ ᱫᱟᱨᱮ, ᱩᱞ ᱫᱟᱨᱮ, ᱠᱷᱟᱱᱴᱟᱲ ᱫᱟᱨᱮ ᱟᱨ ᱩᱢᱩᱞ ᱠᱚ ᱟᱹᱰᱤ ᱡᱟᱹᱥᱛᱤ ᱜᱮ ᱢᱮᱱᱟᱜᱼᱟ᱾ ᱟᱨ ᱩᱞ ᱠᱚᱦᱚᱸ ᱡᱚ ᱟᱠᱟᱱᱟ, ᱠᱩᱫ ᱠᱚᱦᱚᱸ ᱡᱚ ᱟᱠᱟᱱᱟ᱾ ᱱᱚᱣᱟᱴᱟᱜ ᱦᱚᱨ ᱯᱮ ᱧᱮᱞ ᱫᱟᱲᱮᱭᱟᱜᱼᱟ, ᱠᱷᱟᱹᱞᱤ ᱩᱞ, ᱠᱩᱫ ᱟᱨ ᱠᱷᱟᱱᱴᱟᱲ ᱛᱮᱜᱮ ᱜᱚᱴᱟ ᱦᱚᱨ ᱠᱚ ᱨᱚᱦᱚᱭ ᱯᱮᱨᱮᱡ ᱪᱟᱵᱟ ᱟᱠᱟᱫᱼᱟ᱾ ᱟᱨ ᱱᱚᱣᱟ ᱦᱚᱨ ᱫᱚ ᱱᱟᱦᱟᱜ ᱜᱷᱟᱴᱥᱤᱞᱟᱹ ᱪᱟᱞᱟᱣ ᱮᱱᱟ ᱟᱨ ᱱᱚᱛᱮ ᱪᱟᱞᱟᱜ ᱠᱟᱱᱟ᱾ ᱱᱚᱣᱟ ᱫᱚ ᱚᱠᱟ ᱥᱮᱫ ᱪᱚᱝ ᱪᱟᱞᱟᱣ ᱟᱠᱟᱱᱟ᱾ ᱱᱚᱛᱮ ᱟᱞᱮ ᱥᱚᱡᱷᱮ ᱪᱟᱞᱟᱜ ᱠᱟᱱᱟᱞᱮ, ᱚᱸᱰᱮ ᱠᱷᱚᱱ ᱜᱮ ᱵᱟᱥ ᱨᱮ ᱫᱮᱡ ᱠᱟᱛᱮ ᱪᱟᱞᱟᱜ ᱟᱞᱮ᱾ ᱱᱚᱜᱼᱚᱭ ᱛᱟᱞᱮ ᱵᱟᱥ ᱦᱮᱡ ᱮᱱᱟ ᱟᱨ ᱱᱤᱛᱚᱜ ᱫᱚ ᱥᱚᱡᱷᱮ ᱡᱟᱢᱥᱮᱫᱽᱯᱩᱨ᱾ ᱱᱤᱛᱚᱜ ᱵᱟᱡᱟᱜ ᱠᱟᱱᱟ 11 ᱟᱨ ᱟᱞᱮ ᱚᱲᱟᱜ ᱞᱮ ᱥᱮᱴᱮᱨᱮᱱᱟ᱾ ᱵᱟᱥ ᱛᱮ ᱦᱤᱡᱩᱜ ᱛᱮ 1.5 ᱜᱷᱚᱱᱴᱟ ᱜᱟᱱ ᱞᱟᱜᱟᱣ ᱮᱱᱟ ᱟᱨ ᱟᱞᱮ ᱥᱮᱴᱮᱨᱚᱜ ᱛᱮᱫᱚ ᱟᱭᱳ ᱚᱲᱟᱜ ᱨᱮᱱᱟᱜ ᱠᱟᱹᱢᱤ ᱠᱚ ᱥᱟᱹᱛ ᱵᱟᱲᱟ ᱠᱟᱛᱮ ᱱᱚᱛᱮ ᱨᱮ ᱜᱤᱛᱤᱡ ᱡᱤᱨᱟᱹᱣ ᱟᱠᱟᱱᱟᱭ᱾ ᱟᱨ ᱵᱟᱦᱨᱮ ᱦᱚᱸ ᱫᱚᱢᱮ ᱥᱤᱛᱩᱝ ᱮᱜᱼᱟᱭ, ᱮᱠᱫᱚᱢ ᱥᱟᱹᱨᱫᱤ ᱥᱤᱛᱩᱝ ᱞᱮᱠᱟ ᱵᱩᱡᱷᱟᱹᱜ ᱠᱟᱱᱟ᱾ ᱱᱤᱛᱚᱜ ᱨᱮᱜᱮ 40 ᱰᱤᱜᱽᱨᱤ ᱛᱟᱯᱢᱟᱱ ᱢᱮᱱᱟᱜᱼᱟ᱾ ᱟᱨ ᱦᱚᱭ ᱵᱟᱲᱟᱭᱮᱜᱼᱟᱭ ᱱᱟᱥᱮ ᱱᱟᱥᱮ, ᱟᱹᱰᱤ ᱡᱟᱹᱥᱛᱤ ᱜᱮ ᱮᱞᱟᱝ ᱜᱮ ᱵᱩᱡᱷᱟᱹᱜ ᱠᱟᱱᱟ᱾ ᱟᱨ ᱛᱮᱦᱮᱧᱟᱜ ᱱᱚᱣᱟ ᱵᱞᱚᱜ ᱫᱚ ᱱᱚᱰᱮ ᱜᱮ ᱢᱩᱪᱟᱹᱫᱟᱵᱚᱱ᱾ ᱟᱨ ᱱᱟᱦᱟᱜ ᱱᱤᱛᱚᱜ ᱮᱰᱤᱴᱟᱹᱧ ᱟᱨ ᱮᱰᱤᱴ ᱠᱟᱛᱮ ᱟᱯᱞᱳᱰᱟᱹᱧ ᱫᱷᱤᱱᱟᱹᱝ ᱛᱮ᱾ ᱛᱚ ᱧᱟᱯᱟᱢᱟᱵᱚᱱ ᱱᱟᱦᱟᱜ ᱟᱨᱦᱚᱸ ᱫᱚᱥᱟᱨ ᱵᱞᱚᱜ ᱨᱮ, ᱞᱚᱜᱚᱱ ᱜᱮ ᱵᱞᱚᱜ ᱵᱮᱱᱟᱣᱟᱹᱧ ᱟᱨ ᱧᱟᱯᱟᱢᱟᱵᱚᱱ ᱱᱟᱦᱟᱜ᱾ ᱴᱷᱤᱠ ᱜᱮᱭᱟ ᱛᱚᱵᱮ, ᱵᱟᱭ ᱵᱟᱭ᱾